ᱟᱨ ᱥᱟᱱᱟᱢ ᱠᱚᱜᱮ ᱡᱚᱦᱟᱨ᱾ ᱛᱮᱦᱮᱧᱟᱜ ᱵᱞᱚᱜ ᱵᱷᱤᱰᱤᱭᱳ ᱨᱮ ᱟᱯᱮ ᱡᱟᱦᱟᱸ ᱛᱤᱱᱟᱹᱝ ᱫᱚᱨᱥᱚᱠ ᱦᱮᱱᱟᱜ ᱯᱮᱭᱟ, ᱡᱷᱚᱛᱚ ᱠᱚᱜᱮ ᱥᱟᱹᱜᱩᱱ ᱡᱚᱦᱟᱨ᱾ ᱟᱨ ᱵᱟᱲᱟᱭ ᱜᱮᱭᱟᱵᱚᱱ, ᱱᱤᱛᱚᱜ ᱢᱟ ᱥᱟᱠᱨᱟᱛ ᱪᱟᱵᱟᱭᱮᱱᱟ, ᱚᱱᱟ ᱯᱚᱨᱮ ᱱᱚᱜᱼᱚᱭ ᱡᱟᱹᱛᱨᱤ ᱠᱚ ᱟᱹᱜᱩ ᱠᱟᱛᱮᱫ, ᱚᱠᱚᱭ ᱦᱟᱸᱜ ᱡᱟᱹᱛᱨᱤ ᱵᱚᱱ ᱟᱹᱜᱩ ᱟᱠᱟᱫ ᱠᱚᱣᱟ, ᱟᱨ ᱩᱱᱠᱩ ᱦᱮᱱᱟᱜ ᱢᱟ ᱦᱮᱱᱟᱜ ᱠᱚᱣᱟ ᱠᱷᱟᱹᱨᱟᱹᱭ ᱠᱩᱢᱵᱟᱹ ᱨᱮ, ᱟᱨ ᱠᱷᱟᱹᱨᱟᱹᱭ ᱠᱩᱢᱵᱟᱹ ᱠᱷᱚᱱ ᱚᱲᱟᱜ ᱦᱟᱸᱜ ᱵᱚᱱ ᱤᱫᱤ ᱠᱚᱣᱟ᱾ ᱠᱷᱟᱹᱨᱟᱹᱭ ᱠᱩᱢᱵᱟᱹ ᱠᱷᱚᱱ ᱚᱲᱟᱜ ᱵᱚᱱ ᱤᱫᱤ ᱠᱚᱣᱟ, ᱟᱫᱚ ᱚᱸᱰᱮ ᱠᱚ ᱥᱤᱢ ᱦᱟᱸᱜ ᱠᱚ ᱠᱩᱴᱟᱹᱢ ᱠᱚᱣᱟ ᱠᱚ, ᱥᱤᱢ ᱠᱩᱴᱟᱹᱢ ᱠᱚᱣᱟ ᱠᱚ᱾ ᱟᱫᱚ ᱚᱱᱟ ᱨᱮᱭᱟᱜ ᱜᱮ ᱠᱟᱹᱴᱤᱡ ᱵᱷᱤᱡᱩᱣᱟᱞ ᱵᱚᱱ ᱧᱮᱞᱟ᱾ ᱟᱨ ᱱᱚᱰᱮ ᱥᱮᱴᱮᱨ ᱤᱧ ᱦᱚᱸ ᱦᱤᱱᱟᱹᱧᱟ᱾ ᱟᱨ ᱱᱩᱠᱩ ᱧᱮᱞ ᱫᱟᱲᱮᱭᱟᱠᱚ ᱠᱟᱱᱟ ᱱᱚᱰᱮ ᱦᱟᱸᱜ, ᱱᱚᱜᱼᱚᱭ ᱧᱮᱞ ᱛᱟᱵᱚᱱ ᱯᱮ ᱱᱚᱣᱟ ᱤᱫᱤ ᱠᱟᱛᱮᱫ᱾ ᱟᱨ ᱟᱞᱮ, ᱱᱚᱣᱟ ᱫᱚ ᱟᱞᱮ ᱟᱹᱛᱩ ᱨᱮᱭᱟᱜ ᱜᱷᱚᱴᱚᱱᱟ ᱠᱟᱱᱟ, ᱡᱮᱦᱮᱛᱩ ᱟᱞᱮ ᱟᱹᱛᱩ ᱨᱮ ᱢᱤᱫᱴᱟᱝ ᱦᱟᱸᱜ ᱡᱟᱹᱛᱨᱤ ᱞᱮ ᱤᱫᱤ ᱞᱮᱫᱮᱭᱟ᱾ ᱟᱫᱚ ᱟᱞᱮ ᱫᱚ ᱵᱟᱜᱚ ᱠᱚᱛᱷᱟ ᱟᱢᱟᱠᱮ ᱵᱚᱞᱵᱮ ᱱᱟ᱾ ᱡᱚᱦᱟᱨ ᱜᱮ ᱥᱟᱱᱟᱢ ᱠᱚ᱾ ᱤᱭᱟᱹ, ᱡᱷᱟᱨ ᱦᱟᱺᱰᱤ ᱧᱮᱞᱚᱜ ᱠᱟᱱᱟ ᱥᱮ ᱵᱟᱝ? ᱱᱚᱣᱟ ᱫᱚ ᱡᱷᱟᱨ ᱦᱟᱺᱰᱤ ᱱᱚᱜᱼᱚᱭ ᱦᱟᱸᱜ ᱱᱚᱰᱮ ᱵᱚᱸᱜᱟ ᱦᱩᱭᱩᱜᱼᱟ᱾ ᱟᱨ ᱡᱷᱟᱨ ᱦᱟᱺᱰᱤ ᱦᱟᱸᱜ ᱵᱚᱸᱜᱟ ᱦᱩᱭᱩᱜᱼᱟ᱾ ᱟᱨ ᱱᱤᱛᱚᱜ ᱱᱚᱛᱮ ᱢᱟ ᱦᱚᱲᱟᱜ ᱵᱮᱱᱟᱭ᱾ ᱠᱟᱹᱴᱤᱡ ᱞᱟᱹᱭ ᱧᱚᱜᱟᱭ ᱱᱚᱰᱮ᱾ ᱡᱚᱦᱟᱨ ᱜᱮ᱾ ᱱᱚᱜᱼᱚᱭ ᱫᱚ ᱟᱵᱚ ᱢᱟᱜᱽ ᱵᱚᱸᱜᱟ ᱵᱚᱞᱚᱱ ᱨᱮ ᱟᱵᱚ ᱥᱟᱠᱨᱟᱛ ᱵᱚ ᱡᱚᱢ ᱠᱮᱜᱼᱟ᱾ ᱥᱟᱠᱨᱟᱛ ᱡᱚᱢ ᱯᱚᱨᱮ ᱟᱵᱚ ᱱᱟᱹᱭ ᱛᱮ ᱡᱟᱝ ᱵᱟᱦᱟ ᱛᱩᱯᱩᱱ ᱵᱚᱱ ᱥᱮᱱ ᱮᱱᱟ᱾ ᱡᱟᱝ ᱵᱟᱦᱟ ᱛᱩᱯᱩᱱ ᱯᱚᱨᱮ ᱟᱵᱚ ᱠᱷᱟᱹᱨᱟᱹᱭ ᱠᱩᱢᱵᱟᱹ ᱨᱮᱵᱚᱱ ᱥᱮᱴᱮᱨᱚᱜᱼᱟ᱾ ᱥᱮᱴᱮᱨ ᱯᱚᱨᱮ ᱚᱠᱚᱭ ᱱᱟ ᱠᱚ ᱵᱚᱸᱜᱟ ᱵᱩᱨᱩ ᱛᱟᱞᱟᱭᱮᱱᱟ, ᱩᱱᱠᱩ ᱠᱚᱣᱟᱜ ᱟᱵᱚ ᱱᱟᱦᱟᱜ ᱱᱚᱣᱟ ᱵᱚᱱ ᱮᱢᱟ ᱠᱚᱣᱟ᱾ ᱮᱢᱟ ᱠᱚᱨᱮ ᱚᱱᱟ ᱡᱤᱱᱤᱥ ᱯᱚᱛᱚᱨ ᱠᱚᱵᱚᱱ ᱱᱚᱠᱥᱟᱱ ᱯᱚᱨᱮ, ᱟᱫᱚ ᱚᱱᱟ ᱠᱚ ᱵᱷᱟᱜᱮ ᱦᱟᱲᱟᱢ ᱠᱚ, ᱵᱩᱰᱷᱤ ᱠᱚ ᱟᱨ ᱚᱠᱚᱭ ᱡᱟᱹᱛᱨᱤ ᱱᱟᱦᱟᱜ ᱵᱚ ᱤᱫᱤ ᱠᱟᱫᱮᱭᱟ, ᱩᱱᱤᱭᱟᱜ ᱱᱚᱣᱟ ᱵᱚᱸᱜᱟ ᱵᱩᱨᱩ ᱛᱟᱞᱟ ᱨᱮᱵᱚᱱ ᱥᱟᱹᱢᱤᱞ ᱠᱟᱱᱟ᱾ ᱚᱱᱟᱜᱮ ᱟᱫᱚ ᱱᱟᱦᱟᱜ ᱱᱚᱜᱼᱚᱭ ᱠᱟᱹᱢᱤ ᱦᱚᱨᱟ ᱞᱮ ᱮᱛᱚᱦᱚᱵ ᱠᱟᱜᱼᱟ᱾ ᱛᱚ ᱥᱟᱱᱟᱢ ᱠᱚᱜᱮ ᱧᱮᱞ ᱠᱟᱜ ᱛᱟᱞᱮ ᱯᱮ, ᱟᱨ ᱥᱟᱱᱟᱢ ᱠᱚ ᱡᱷᱚᱛᱚ ᱦᱚᱲ ᱚᱠᱟ ᱵᱷᱩᱞ ᱪᱩᱞ ᱛᱟᱦᱮᱱ ᱠᱷᱟᱱ ᱚᱱᱟ ᱦᱚᱸ ᱧᱮᱞ ᱠᱟᱜ ᱛᱟᱞᱮ ᱯᱮ᱾ ᱱᱚᱜᱼᱚ ᱱᱚᱝᱠᱟ ᱦᱟᱸᱜ ᱞᱮ ᱵᱚᱸᱜᱟ ᱵᱩᱨᱩᱭᱮᱫᱼᱟ᱾ ᱴᱷᱤᱠ ᱜᱮᱭᱟ᱾ ᱱᱚᱜᱼᱚᱭ ᱱᱟᱦᱟᱜ ᱱᱤᱛᱚᱜ ᱫᱚ ᱱᱟᱦᱟᱜ ᱢᱟᱨᱟᱝ ᱵᱩᱨᱩ ᱫᱷᱚᱨᱢᱚ ᱱᱟᱦᱟᱜ ᱞᱮ ᱟᱬᱜᱚᱣᱟᱭ ᱠᱟᱱᱟ, ᱩᱱᱤ ᱜᱮᱞᱮ ᱮᱢᱟᱭ ᱠᱟᱱᱟ᱾ ᱯᱩᱸᱰ ᱥᱤᱢ ᱦᱟᱸᱜ ᱯᱩᱸᱰ ᱥᱤᱢ ᱱᱟᱦᱟᱜ ᱵᱚᱱ ᱵᱚᱸᱜᱟᱭ ᱠᱟᱱᱟ᱾ ᱦᱳᱭ᱾ ᱯᱚᱪᱷᱤᱢ ᱵᱚᱸᱜᱟ᱾ ᱦᱚᱸ, ᱯᱩᱭᱞᱩ ᱨᱮᱱᱟᱜ ᱩᱱᱤ ᱜᱮ ᱫᱷᱚᱨᱢᱚ ᱜᱮ ᱱᱟᱜ, ᱫᱷᱚᱨᱚᱢ ᱰᱟᱦᱟᱨ ᱛᱮ ᱤᱫᱤ ᱞᱮᱫ ᱵᱚᱱᱟᱭ, ᱟᱹᱜᱩ ᱞᱮᱫ ᱵᱚᱱᱟᱭ᱾ ᱟᱫᱚ ᱩᱱᱤ ᱢᱟ ᱦᱟᱸᱜ ᱥᱚᱵ ᱥᱚᱢᱚᱭ ᱜᱮ ᱞᱟᱹᱠᱛᱤᱜ ᱠᱟᱱ ᱛᱟᱵᱚᱱᱟᱭ᱾ ᱛᱚ ᱚᱱᱟ ᱜᱮ ᱱᱟᱜ ᱱᱩᱭ ᱱᱟᱜ ᱞᱮ ᱮᱢᱟᱭ ᱠᱟᱱᱟ᱾ ᱚᱱᱟ ᱠᱚ ᱧᱮᱞ ᱥᱟᱸᱜᱮ ᱛᱟᱵᱚᱱᱟᱵᱚᱱ᱾ ᱦᱮᱸ, ᱞᱟᱹᱭᱟᱭ ᱠᱟᱱ ᱨᱮᱦᱚᱸ ᱠᱚᱭᱚᱜ ᱵᱟᱲᱟ ᱡᱚᱢ ᱠᱟᱱ ᱫᱚ ᱵᱮᱪᱟᱨᱟ ᱛᱟᱭᱚᱢ᱾ ᱟᱨ ᱵᱟᱹᱴᱤ ᱦᱟᱺᱰᱤ ᱱᱚᱣᱟ ᱫᱷᱟᱨᱮ ᱛᱟᱢ᱾ ᱠᱟᱴᱟ ᱥᱟᱵ ᱛᱟᱭ ᱵᱟᱱᱟᱨ ᱥᱟᱵ ᱨᱩᱡ ᱢᱮ ᱞᱮᱸᱜᱟ ᱛᱤ ᱛᱮ᱾ ᱯᱟᱹᱠᱲᱟᱹ ᱟᱨ ᱠᱟᱴᱟ᱾ ᱦᱮᱸ, ᱩᱱᱤ ᱫᱚ ᱠᱩᱴᱟᱹᱢ ᱠᱟᱴᱟ, ᱠᱟᱴᱟ ᱥᱟᱵ ᱨᱩᱡ ᱢᱮ᱾ ᱟᱹᱨᱩᱵᱚᱜᱼᱟᱭ᱾ ᱱᱚᱰᱮ, ᱱᱚᱰᱮ ᱥᱟᱵ᱾ ᱡᱟᱸᱜᱟ, ᱡᱟᱸᱜᱟ᱾ ᱚᱱᱟ ᱪᱮᱛᱟᱱ ᱨᱮ, ᱪᱮᱛᱟᱱ ᱨᱮ, ᱪᱮᱛᱟᱱ ᱨᱮ᱾ ᱦᱮᱸ, ᱞᱮᱸᱜᱟ ᱛᱤ ᱛᱮ ᱥᱟᱵ ᱩᱛᱟᱹᱨ, ᱠᱟᱴᱟᱭᱟ ᱥᱟᱵ ᱛᱟᱭ, ᱠᱟᱴᱟᱭᱟ ᱯᱷᱟᱸᱫᱟ ᱢᱮᱭᱟ᱾ ᱚᱱᱟ ᱯᱟᱛᱲᱟ ᱪᱮᱛᱟᱱ ᱨᱮᱜᱮ ᱢᱟᱭᱟᱢ ᱫᱚ ᱦᱟᱸᱜ, ᱦᱳᱭ᱾ ᱢᱟᱭᱟᱢ ᱫᱚ ᱦᱟᱸᱜ ᱯᱟᱛᱲᱟ ᱪᱮᱛᱟᱱ ᱨᱮᱜᱮ᱾ ᱦᱟᱱᱛᱮ ᱨᱮ ᱠᱩᱴᱟᱹᱢ ᱢᱮ ᱛᱮ ᱱᱚᱰᱮ ᱡᱚᱨᱚᱭ ᱵᱤᱱ ᱥᱮ᱾ ᱢᱟᱨᱟᱝ ᱵᱩᱨᱩ ᱦᱟᱸᱜ ᱚᱠᱚᱭ ᱦᱟᱸᱜ ᱯᱩᱭᱞᱩ ᱵᱚᱱ ᱵᱚᱸᱜᱟᱭᱟ ᱯᱩᱸᱰ ᱥᱤᱢ᱾ ᱟᱫᱚ ᱯᱩᱸᱰ ᱥᱤᱢ ᱦᱟᱸᱜ ᱱᱚᱣᱟ ᱫᱚ ᱵᱚᱸᱜᱟ ᱦᱩᱭᱩᱜ ᱠᱟᱱᱟ᱾ ᱟᱨ ᱩᱱᱤ ᱦᱟᱸᱜ ᱵᱚᱱ ᱵᱚᱸᱜᱟᱭᱟ ᱱᱚᱰᱮ᱾ ᱚᱱᱟ ᱠᱷᱟᱹᱛᱤᱨ ᱛᱮ ᱱᱚᱰᱮ ᱫᱚ ᱦᱟᱸᱜ ᱥᱤᱢ ᱠᱩᱴᱟᱹᱢ ᱦᱩᱭᱩᱜ ᱠᱟᱱᱟ᱾ ᱚᱱᱟᱛᱮ ᱢᱟᱭᱟ ᱡᱟᱶᱟᱭ ᱥᱟᱵᱮ ᱢᱮ᱾ ᱩᱱᱤ ᱫᱚ ᱥᱟᱵᱮ ᱢᱮ ᱱᱚᱛᱮ, ᱩᱱᱤ ᱡᱟᱶᱟᱭ᱾ ᱭᱟ, ᱩᱱᱤ ᱥᱟᱵᱮ ᱢᱮ᱾ ᱮ, ᱥᱩᱠᱫᱟᱹ ᱡᱟᱶᱟᱭ ᱫᱚ ᱢᱤᱫᱴᱟᱝ ᱜᱮᱭᱟ ᱥᱮ ᱠᱚ? ᱛᱟᱨᱯᱚᱨᱮ ᱟᱢ ᱦᱚᱸ ᱟᱹᱨᱩᱵ ᱧᱚᱜᱚᱜ ᱢᱮ᱾ ᱱᱩᱭ ᱦᱚᱸ ᱠᱟᱹᱴᱤᱡ ᱫᱟᱜ ᱱᱚᱛᱮ ᱟᱢ ᱟᱹᱨᱩᱵ ᱧᱚᱜᱚᱜ ᱢᱮ᱾ ᱱᱩᱭ ᱦᱚᱸ ᱱᱚᱛᱮ ᱟᱹᱵᱤᱱ ᱫᱟᱜ᱾ ᱚᱠᱚᱭ ᱵᱚᱱ ᱤᱫᱤᱭᱮ ᱠᱟᱱᱟ, ᱩᱱᱤ ᱵᱚᱱ ᱠᱩᱴᱟᱹᱢᱟᱭ ᱫᱚ᱾ ᱩᱱᱤ ᱥᱟᱞᱟᱜ ᱱᱩᱭ ᱦᱚᱸ ᱜᱟᱱᱚᱜᱼᱟ᱾ ᱟᱞᱚ, ᱵᱟᱹᱞᱤ ᱟᱞᱚ ᱵᱚᱱ ᱫᱩᱞᱟ᱾ ᱵᱟᱹᱞᱤ ᱠᱟᱹᱴᱤᱡ ᱚᱱᱟ ᱠᱚ ᱚᱪᱚᱜ ᱵᱤᱱ ᱦᱟᱸᱜ᱾ ᱦᱳᱭ, ᱫᱤᱱᱟᱹᱢ ᱵᱚᱱ ᱚᱪᱚᱜᱟ ᱦᱟᱸᱜ, ᱵᱟᱹᱭ ᱵᱟᱹᱭ ᱛᱮ᱾ ᱚᱱᱟ ᱫᱷᱟᱨᱮ, ᱚᱱᱟ ᱚᱪᱚᱜ ᱢᱮ᱾ ᱚᱪᱚᱜ ᱢᱮ᱾ ᱚᱱᱟ ᱫᱚ ᱠᱟᱹᱴᱤᱡ ᱪᱩᱞᱩᱝ ᱦᱚᱨᱮ᱾ ᱥᱤᱢ ᱮᱢᱟᱭ ᱯᱮᱭᱟ᱾ ᱦᱳᱭ᱾ ᱴᱷᱤᱠ ᱜᱮᱭᱟ᱾ ᱟᱨ ᱚᱱᱟ ᱟᱞᱚᱯᱮ ᱢᱮᱥᱟᱭᱟ᱾ ᱮᱢᱟᱭ ᱯᱮ, ᱠᱩᱴᱟᱹᱢᱮᱭᱟ, ᱥᱮ ᱟᱹᱛᱤᱧᱮᱭᱟ, ᱥᱤᱢ ᱮᱢᱟᱭ ᱯᱮ᱾ ᱮ, ᱫᱮ ᱥᱟᱺᱰᱤ, ᱟᱨᱟᱜ ᱥᱟᱺᱰᱤ᱾ ᱟᱨᱟᱜ ᱥᱟᱺᱰᱤ ᱫᱚ ᱵᱟᱝ, ᱟᱨᱟᱜ ᱥᱟᱺᱰᱤ ᱥᱮᱫ ᱨᱮ᱾ ᱢᱟᱱᱮ ᱚᱱᱟ ᱯᱩᱸᱰ ᱥᱤᱢ ᱵᱚᱸᱜᱟ ᱦᱩᱭᱱᱟ, ᱛᱟᱨᱯᱚᱨᱮ ᱦᱟᱸᱜ ᱟᱨᱟᱜ ᱥᱤᱢ ᱱᱚᱰᱮ, ᱟᱨᱟᱜ ᱦᱮᱲᱟᱜ ᱠᱚ ᱵᱚᱸᱜᱟ ᱠᱚᱣᱟ ᱱᱚᱰᱮ ᱫᱚ᱾ ᱛᱟᱨᱯᱚᱨᱮ ᱱᱤᱛᱚᱜ ᱫᱚ ᱦᱟᱸᱜ ᱟᱨᱟᱜ ᱥᱤᱢ ᱵᱚᱸᱜᱟ ᱦᱩᱭᱩᱜ ᱠᱟᱱᱟ᱾ ᱟᱨ ᱟᱨᱟᱜ ᱥᱤᱢ ᱨᱮ ᱫᱚ ᱡᱮᱦᱮᱛᱩ ᱱᱤᱛᱚᱜ ᱫᱚ ᱦᱟᱸᱜ ᱱᱚᱰᱮ ᱟᱞᱮ ᱫᱚ ᱠᱚᱲᱟ ᱠᱟᱱ ᱛᱟᱞᱮᱭᱟ ᱦᱟᱸᱜ, ᱟᱫᱚ ᱩᱱᱤ ᱦᱟᱸᱜ ᱱᱤᱛᱚᱝ ᱱᱚᱰᱮ ᱫᱚ ᱦᱟᱸᱜ ᱞᱮ ᱧᱩᱛᱩᱢ ᱛᱚᱨᱟᱭᱮ ᱠᱟᱱᱟ᱾ ᱱᱚᱣᱟ ᱦᱚᱸ ᱵᱟᱲᱟᱭ ᱛᱚ ᱚᱱᱠᱟ ᱨᱮᱭᱟᱜ ᱠᱟᱛᱷᱟ, ᱡᱮᱦᱮᱛᱩ ᱱᱚᱰᱮ ᱪᱤᱞᱤ ᱪᱤᱞᱤ ᱵᱚᱱ ᱠᱩᱴᱟᱹᱢ ᱠᱚᱣᱟ, ᱢᱟᱱᱮ ᱪᱮᱫ ᱞᱮᱠᱟᱱ ᱥᱤᱢ ᱵᱚᱱ ᱠᱩᱴᱟᱹᱢ ᱠᱚᱣᱟ, ᱚᱱᱟ ᱦᱚᱸ ᱵᱟᱲᱟᱭ ᱨᱮᱭᱟᱜ ᱠᱟᱛᱷᱟ ᱠᱟᱱ ᱜᱮᱭᱟ᱾ ᱛᱚ ᱱᱤᱛᱚᱜ ᱫᱚ ᱟᱨᱟᱜ ᱥᱤᱢ ᱟᱨ ᱯᱩᱸᱰ ᱥᱤᱢ ᱯᱚᱨᱮ ᱫᱚ ᱟᱨᱟᱜ ᱥᱤᱢ ᱦᱟᱸᱜ ᱱᱤᱛᱚᱜ ᱫᱚ ᱠᱩᱴᱟᱹᱢ ᱦᱩᱭᱩᱜ ᱠᱟᱱᱟ᱾ ᱱᱚᱣᱟ ᱥᱟᱺᱰᱤ ᱦᱟᱸᱜ, ᱟᱨᱟᱜ ᱥᱟᱺᱰᱤ, ᱟᱨᱟᱜ ᱥᱟᱺᱰᱤ ᱜᱮᱵᱚᱱ ᱠᱩᱴᱟᱹᱢᱮ ᱠᱟᱱᱟ ᱵᱟᱝ? ᱴᱷᱤᱠ ᱜᱮᱭᱟ, ᱟᱨᱟᱜ ᱥᱟᱺᱰᱤ ᱱᱤᱛᱚᱜ ᱫᱚ ᱦᱟᱸᱜ ᱞᱮ ᱠᱩᱴᱟᱹᱢᱮ ᱠᱟᱱᱟ᱾ ᱟᱨ ᱚᱠᱚᱭ ᱦᱟᱸᱜ ᱜᱚᱡ ᱜᱩᱨ ᱟᱠᱟᱱ ᱫᱚ ᱦᱟᱸᱜ, ᱚᱠᱚᱭ ᱦᱟᱸᱜ ᱱᱟᱹᱭ ᱛᱮᱞᱮ ᱤᱫᱤ ᱞᱮᱫᱮᱭᱟ, ᱟᱨ ᱩᱱᱤ ᱫᱚ ᱠᱚᱲᱟ ᱠᱟᱱ ᱛᱟᱦᱮᱸᱫ, ᱢᱟᱱᱮ ᱟᱫᱚ ᱚᱱᱟᱜᱮ ᱱᱤᱛᱚᱜ ᱫᱚ ᱦᱟᱸᱜ ᱩᱱᱠᱩ ᱥᱟᱶᱜᱮ ᱱᱤᱛᱚᱜ ᱜᱮ ᱩᱱᱤ ᱫᱚ ᱦᱟᱸᱜ ᱵᱟᱠᱷᱮᱬ ᱛᱟᱨᱟ ᱦᱩᱭᱩᱜ ᱠᱟᱱᱟ᱾ ᱟᱨ ᱚᱱᱮ, ᱦᱳᱭ᱾ ᱡᱟᱦᱟᱸ ᱛᱤᱱᱟᱹᱜ ᱜᱮ ᱦᱟᱯᱲᱟᱢ ᱠᱚ ᱦᱮᱱᱟᱜ ᱠᱚᱣᱟ, ᱦᱟᱯᱲᱟᱢ ᱥᱟᱶ ᱛᱮᱜᱮ ᱱᱩᱭ ᱦᱚᱸ ᱦᱟᱸᱜ ᱧᱩᱛᱩᱢ ᱛᱟᱨᱟ ᱦᱩᱭᱩᱜ ᱠᱟᱱᱟ᱾ ᱦᱳᱭ᱾ ᱛᱟᱣᱟᱨ ᱦᱟᱲᱟᱢ᱾ ᱛᱟᱣᱟᱨ ᱦᱟᱲᱟᱢ ᱜᱮ, ᱩᱱᱤ ᱫᱚ ᱥᱩᱱᱫᱚᱨ ᱦᱟᱲᱟᱢ ᱫᱚ᱾ ᱟᱫᱚ ᱟᱣᱟᱡᱽ ᱞᱤᱡᱮ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱪᱟᱹᱞᱩ ᱠᱟᱱᱟ ᱟᱞᱮ᱾ ᱭᱟ, ᱢᱤᱫ ᱤᱭᱟᱹ ᱨᱮᱜᱮ ᱵᱟᱨᱭᱟ ᱦᱚᱲ ᱧᱩᱛᱩᱢ ᱠᱚ᱾ ᱢᱩᱪᱟᱹᱫ ᱨᱮᱫᱚ ᱵᱚᱱ ᱵᱟᱠᱷᱮᱬᱟᱭᱟ ᱦᱟᱸᱜ, ᱚᱱᱟ᱾ ᱢᱟ ᱥᱩᱠᱫᱟᱹ ᱫᱟ, ᱟᱫᱚ ᱚᱱᱛᱮ ᱨᱮᱫᱚ ᱤᱭᱟᱹᱭᱮᱱᱟ᱾ ᱚᱠᱚᱭ ᱦᱟᱸᱜ ᱜᱚᱡ ᱜᱩᱨ ᱟᱠᱟᱱ ᱫᱚ, ᱟᱫᱚ ᱩᱱᱤᱭᱟᱜ ᱧᱩᱛᱩᱢ ᱛᱮᱦᱚᱸ ᱟᱫᱚ ᱱᱤᱛᱚᱜ ᱱᱚᱜᱼᱚᱭ ᱟᱨᱟᱜ ᱥᱤᱢ ᱥᱮ ᱱᱚᱰᱮ ᱞᱮ ᱵᱮᱥ ᱜᱮ, ᱱᱟᱭ ᱜᱮ, ᱱᱟᱯᱟᱭ ᱜᱮ᱾ ᱟᱫᱚ ᱱᱚᱰᱮ ᱱᱚᱝᱠᱟᱜ ᱠᱟᱱᱟ, ᱢᱟᱱᱮ ᱟᱵᱚ ᱱᱚᱰᱮ ᱯᱮᱭᱟ ᱥᱤᱢ ᱵᱚᱱ ᱠᱩᱴᱟᱹᱢᱮᱫ ᱠᱚᱣᱟ, ᱡᱮᱦᱮᱛᱩ ᱯᱩᱭᱞᱩ ᱨᱮ ᱢᱟᱨᱟᱝ ᱵᱩᱨᱩ ᱦᱟᱸᱜ, ᱛᱟᱨᱯᱚᱨᱮ ᱥᱮᱠᱮᱱᱰ ᱯᱚᱨᱮ ᱟᱨᱟᱜ ᱥᱤᱢ ᱚᱠᱚᱭ ᱦᱟᱸᱜ ᱥᱟᱺᱰᱤ ᱵᱚᱱ ᱠᱩᱴᱟᱹᱢᱮ ᱠᱟᱱᱟ᱾ ᱟᱨ ᱢᱩᱪᱟᱹᱫ ᱨᱮᱫᱚ ᱞᱟᱹᱭ ᱞᱮᱠᱷᱟᱱ ᱫᱚ ᱚᱠᱚᱭ ᱦᱟᱸᱜ ᱜᱚᱡ ᱟᱠᱟᱱᱟ ᱠᱤ ᱚᱠᱚᱭ ᱜᱩᱨ ᱟᱠᱟᱱᱟᱭ, ᱩᱱᱤ ᱫᱚ ᱢᱩᱪᱟᱹᱫ ᱨᱮᱦᱚᱸ ᱵᱚᱱ ᱠᱩᱴᱟᱹᱢᱮᱭᱟ᱾ ᱟᱨ ᱱᱚᱰᱮ ᱱᱚᱝᱠᱟ ᱥᱤᱥᱴᱮᱢ ᱠᱟᱱᱟ, ᱩᱱᱤ ᱫᱚ ᱱᱤᱛᱚᱜ ᱢᱟ ᱯᱩᱸᱰ ᱥᱤᱢ, ᱟᱨᱟᱜ ᱥᱤᱢ ᱟᱨ ᱠᱟᱞᱚᱴ, ᱢᱟᱱᱮ ᱦᱮᱸᱫᱮ, ᱢᱟᱱᱮ ᱵᱟᱝᱟ, ᱦᱮᱲᱟᱜ ᱠᱟᱞᱚᱴ ᱦᱟᱸᱜ᱾ ᱟᱫᱚ ᱢᱩᱪᱟᱹᱫ ᱨᱮ ᱦᱮᱲᱟᱜ ᱠᱟᱞᱚᱴ ᱱᱚᱰᱮ ᱵᱚᱱ ᱵᱚᱸᱜᱟᱭ ᱠᱟᱱᱟ, ᱠᱩᱴᱟᱹᱢᱮ ᱠᱟᱱᱟ ᱵᱚᱱ᱾ ᱛᱚᱵᱮ ᱠᱷᱟᱱ ᱱᱤᱛᱚᱜ ᱡᱟᱦᱟᱸᱭ ᱜᱮ ᱦᱟᱸᱜ ᱜᱚᱡ ᱟᱠᱟᱱᱟ, ᱩᱱᱤ ᱫᱚ ᱱᱚᱰᱮ ᱫᱚ ᱠᱚᱲᱟ ᱠᱟᱱᱟᱭ ᱦᱟᱸᱜ᱾ ᱟᱫᱚ ᱠᱚᱲᱟ ᱧᱩᱛᱩᱢ ᱛᱮ ᱱᱤᱛᱚᱜ ᱦᱟᱸᱜ ᱢᱩᱪᱟᱹᱫ ᱨᱮ ᱦᱟᱸᱜ ᱚᱠᱚᱭ ᱵᱚᱱ ᱵᱚᱸᱜᱟᱭᱮ ᱠᱟᱱᱟ, ᱩᱱᱤ ᱢᱟ ᱦᱮᱲᱟᱜ ᱠᱟᱞᱚᱴ ᱵᱚᱱ ᱵᱚᱸᱜᱟᱭᱮ ᱠᱟᱱᱟ ᱞᱟᱹᱭ ᱞᱮᱠᱷᱟᱱ ᱢᱟ, ᱩᱱᱤᱭᱟᱜ ᱜᱮ ᱦᱟᱸᱜ ᱱᱤᱛᱚᱜ ᱢᱟ ᱢᱩᱪᱟᱹᱫᱚᱜᱼᱟ᱾ ᱟᱫᱚ ᱱᱚᱰᱮ ᱠᱟᱹᱴᱤᱡ ᱱᱟᱥᱮᱱᱟᱜ ᱪᱮᱫ ᱞᱮᱠᱟ ᱪᱚᱝ, ᱟᱫᱚ ᱩᱱᱤᱭᱟᱜ ᱟᱫᱚ ᱱᱚᱣᱟ ᱠᱚᱜᱮ ᱱᱟᱥᱮᱱᱟᱜ ᱜᱚᱲᱵᱚᱲ ᱞᱮᱠᱟ ᱦᱚᱸ ᱵᱩᱡᱷᱟᱹᱣ ᱢᱟ ᱵᱩᱡᱷᱟᱹᱜ ᱠᱟᱱᱟ᱾ ᱟᱨ ᱢᱩᱪᱟᱹᱫ ᱨᱮ ᱡᱮᱦᱮᱛᱩ ᱚᱠᱚᱭ ᱜᱚᱡ ᱜᱩᱨ ᱟᱠᱟᱱᱟ, ᱩᱱᱤ ᱧᱩᱛᱩᱢ ᱛᱮᱵᱚᱱ ᱵᱚᱸᱜᱟᱭᱟ᱾ ᱟᱨ ᱩᱱᱤ ᱫᱚ ᱢᱩᱪᱟᱹᱫ ᱨᱮ ᱦᱮᱲᱟᱜ ᱥᱤᱢ ᱵᱚᱱ ᱵᱚᱸᱜᱟᱭᱟ᱾ ᱦᱮᱲᱟᱜ ᱢᱟᱱᱮ ᱦᱮᱲᱟᱜ ᱠᱟᱞᱚᱴ ᱵᱚᱱ ᱵᱚᱸᱜᱟᱭᱟ᱾ ᱟᱨ ᱦᱮᱲᱟᱜ ᱠᱟᱞᱚᱴ ᱟᱨ ᱱᱩᱭ ᱫᱚ ᱠᱚᱲᱟ ᱠᱟᱱᱟᱭ᱾ ᱟᱨ ᱟᱫᱚ ᱠᱚᱲᱟ ᱢᱤᱫᱴᱟᱝ ᱦᱮᱲᱟᱜ ᱠᱟᱞᱚᱴ ᱵᱚᱱ ᱵᱚᱸᱜᱟᱭᱟ᱾ ᱚᱱᱟ ᱤᱫᱤ ᱠᱟᱹᱴᱤᱡ ᱱᱟᱥᱮᱱᱟᱜ ᱪᱮᱫ ᱞᱮᱠᱟ ᱦᱟᱸᱜ ᱜᱚᱱᱰᱚᱜᱳᱞ ᱫᱷᱟᱨᱟ ᱵᱩᱡᱷᱟᱹᱜ ᱠᱟᱱᱟ᱾ ᱢᱟ ᱟᱯᱮ ᱥᱟᱱᱟᱢ ᱠᱚᱜᱮ ᱱᱚᱰᱮ ᱧᱮᱞᱮᱫᱼᱟ ᱯᱮ, ᱟᱨ ᱱᱚᱣᱟ ᱨᱮᱱᱟᱜ ᱨᱟᱭ ᱫᱚ ᱱᱤᱦᱟᱹᱛ ᱜᱮ ᱮᱢ ᱛᱟᱵᱚᱱ ᱯᱮ, ᱡᱮᱦᱮᱛᱩ ᱯᱩᱭᱞᱩ ᱨᱮᱢᱟ ᱯᱩᱸᱰ ᱥᱤᱢ ᱢᱟᱨᱟᱝ ᱵᱩᱨᱩ ᱵᱚᱱ ᱵᱚᱸᱜᱟᱭᱟ, ᱟᱨ ᱥᱮᱠᱮᱱᱰ ᱨᱮ ᱚᱠᱚᱭ ᱦᱟᱸᱜ ᱯᱩᱸᱰ, ᱵᱟᱝᱟ, ᱢᱟᱱᱮ ᱟᱨᱟᱜ ᱥᱟᱺᱰᱤ ᱵᱚᱱ ᱵᱚᱸᱜᱟᱭᱟ, ᱩᱱᱠᱩ ᱫᱚ ᱦᱟᱲᱟᱢ ᱠᱚ ᱦᱟᱸᱜ ᱡᱟᱦᱟᱸᱭ ᱵᱚᱱ ᱵᱚᱸᱜᱟ ᱟᱠᱚ ᱠᱟᱱᱟ, ᱠᱤ ᱢᱩᱪᱟᱹᱫ ᱨᱮ ᱦᱟᱸᱜ ᱚᱠᱚᱭ ᱜᱚᱡ ᱜᱩᱨ ᱟᱠᱟᱱᱟᱭ ᱩᱱᱤ ᱦᱟᱸᱜ ᱵᱚᱱ ᱵᱚᱸᱜᱟᱭᱟ᱾ ᱟᱫᱚ ᱱᱚᱰᱮ ᱢᱩᱪᱟᱹᱫ ᱨᱮᱫᱚ ᱦᱮᱲᱟᱜ ᱠᱟᱞᱚᱴ ᱴᱷᱮᱱ ᱟᱨ ᱚᱠᱚᱭ ᱜᱚᱡ ᱜᱩᱨ ᱟᱠᱟᱱᱟᱭ ᱩᱱᱤ ᱫᱚ ᱠᱚᱲᱟ ᱠᱟᱱᱟᱭ᱾ ᱟᱨ ᱱᱚᱜᱼᱚ ᱱᱚᱝᱠᱟ ᱟᱵᱚᱣᱟᱜ ᱨᱟᱭᱨᱤᱛᱤ ᱢᱟ ᱛᱟᱦᱮᱱ ᱠᱟᱱᱟ᱾ ᱟᱫᱚ ᱱᱚᱣᱟ ᱤᱫᱤ ᱠᱟᱛᱮᱫ ᱠᱟᱹᱴᱤᱡ ᱨᱟᱭ ᱮᱢ ᱛᱟᱵᱚᱱ ᱯᱮ ᱡᱷᱚᱛᱚ ᱠᱚᱜᱮ᱾ ᱱᱚᱣᱟ ᱠᱚ ᱱᱚᱜᱼᱚᱭ ᱱᱤᱛᱚᱜ ᱫᱚ ᱦᱟᱸᱜ ᱦᱟᱺᱰᱤ ᱠᱚᱦᱚᱸ ᱞᱮ ᱪᱚᱰᱚᱨ ᱪᱟᱹᱞᱩ ᱟᱠᱟᱱᱟ᱾ ᱛᱟᱨᱯᱚᱨᱮ ᱤᱧᱦᱚᱸ ᱠᱟᱹᱴᱤᱡ ᱱᱟᱥᱮᱱᱟᱜ ᱦᱟᱺᱰᱤ ᱫᱚ ᱧᱩ ᱫᱚᱧ ᱧᱩ ᱟᱠᱟᱫᱼᱟ, ᱡᱮᱦᱮᱛᱩ ᱱᱤᱛᱚᱜ ᱢᱟ ᱱᱚᱣᱟ ᱯᱟᱨᱟᱵᱽ ᱨᱮᱢᱟ ᱠᱟᱹᱴᱤᱡ ᱧᱩ ᱦᱩᱭᱩᱜ ᱜᱮᱭᱟ᱾ ᱟᱫᱚ ᱦᱟᱱᱟ, ᱟᱫᱚ ᱱᱤᱛᱚᱜ ᱡᱷᱚᱛᱚ, ᱟᱫᱚ ᱡᱟᱦᱟᱸ ᱞᱮᱠᱟᱢ ᱵᱟᱠᱷᱮᱲ ᱠᱮᱫ᱾